ᱡᱚᱦᱟᱨ ᱜᱮ ᱜᱟᱛᱮ ᱠᱚ, ᱤᱧ ᱜᱮ ᱢᱚᱱᱳᱡᱽ ᱦᱟᱸᱥᱫᱟ ᱟᱨ ᱥᱟᱹᱜᱩᱱ ᱫᱟᱨᱟᱢ ᱢᱮᱱᱟᱜᱼᱟ ᱱᱚᱣᱟ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ᱾ ᱛᱚ ᱜᱟᱛᱮ ᱠᱚ, ᱟᱯᱮ ᱞᱟᱹᱜᱤᱫ ᱛᱮᱦᱮᱧ ᱚᱱᱠᱟ ᱜᱮ ᱱᱚᱣᱟ ᱵᱞᱚᱜ ᱵᱷᱤᱰᱤᱭᱳ ᱨᱮ ᱛᱮᱦᱮᱧ ᱟᱯᱮᱧ ᱩᱫᱩᱜ ᱵᱚᱱᱟ ᱡᱮ ᱱᱚᱜᱼᱚᱭ ᱯᱮ ᱧᱮᱞᱮᱫ ᱠᱟᱱ ᱱᱚᱣᱟ ᱰᱚᱵᱷᱟᱜ, ᱱᱚᱜᱼᱚᱭ ᱵᱚᱱ ᱧᱮᱞᱮᱫ ᱠᱟᱱ, ᱢᱟᱱᱮ ᱤᱧ ᱮᱭᱥᱮ ᱢᱟᱱᱮ ᱜᱷᱩᱢᱟᱹᱣ ᱵᱟᱲᱟᱧ ᱦᱮᱡ ᱞᱮᱱᱟ᱾ ᱟᱫᱚ ᱠᱷᱟᱥ ᱠᱟᱨ ᱜᱷᱩᱢᱟᱹᱣ ᱮᱢ ᱦᱤᱡᱩᱜ ᱠᱷᱟᱡ ᱫᱚ ᱟᱫᱚ ᱦᱟᱱᱟ ᱱᱚᱣᱟ ᱱᱟᱡᱟᱨᱟ ᱵᱞᱚᱜ ᱵᱷᱤᱰᱤᱭᱳᱧ ᱵᱮᱱᱟᱣᱮᱫ ᱠᱟᱱᱟ᱾ ᱛᱚ ᱱᱚᱣᱟ ᱵᱞᱚᱜ ᱵᱷᱤᱰᱤᱭᱳ ᱨᱮᱫᱚ ᱟᱯᱮ ᱛᱮᱦᱮᱧ ᱫᱮᱠᱷᱟᱣ ᱵᱚᱱᱟ ᱡᱮ ᱱᱚᱣᱟ ᱜᱷᱟᱰᱞᱟᱜ ᱯᱮ ᱧᱮᱞᱮᱫ ᱠᱟᱱ ᱵᱚᱭᱦᱟ, ᱡᱚᱛᱚ ᱠᱚ ᱟᱸᱡᱚᱢ ᱛᱟᱵᱚᱱ ᱯᱮ, ᱱᱚᱣᱟ ᱜᱷᱟᱰᱞᱟᱜ ᱱᱚᱣᱟ ᱯᱮ ᱧᱮᱞᱮᱫ ᱠᱟᱱ ᱦᱟᱱᱮ ᱤᱱᱟᱹ ᱞᱟᱹᱴᱩ ᱞᱟᱹᱴᱩ ᱛᱮ ᱢᱮᱱᱟᱜᱼᱟ ᱮᱠᱫᱚᱢ, ᱦᱮᱸ᱾ ᱛᱚ ᱤᱱᱟᱹ ᱞᱟᱹᱴᱩ ᱞᱟᱹᱴᱩ ᱛᱮ ᱢᱮᱱᱟᱜᱼᱟ, ᱟᱹᱰᱤ ᱵᱷᱚᱭᱚᱝᱠᱟᱨ ᱫᱚ ᱵᱟᱹᱱᱩᱜᱼᱟ, ᱮᱱᱛᱮ ᱨᱮᱦᱚᱸ ᱢᱟᱱᱮ ᱯᱷᱤᱨ ᱵᱷᱤ ᱫᱟᱜ ᱢᱮᱱᱟᱜ ᱛᱮ ᱛᱷᱚᱲᱟ ᱵᱚᱛᱚᱨ ᱜᱮ ᱵᱩᱡᱷᱟᱹᱜ ᱠᱟᱱᱟ᱾ ᱟᱫᱚ ᱤᱧ ᱴᱷᱮᱡ ᱟᱹᱰᱤ ᱢᱟᱨᱟᱝ ᱚᱱᱠᱟᱧ ᱟᱹᱭᱠᱟᱹᱣ ᱠᱟᱱᱟ, ᱵᱩᱡᱷᱟᱹᱜ ᱠᱟᱱᱟ ᱡᱟᱹᱫᱩ ᱥᱚᱠᱛᱤ ᱢᱮᱱᱟᱜ ᱞᱮᱠᱟᱧ ᱟᱹᱭᱠᱟᱹᱣ ᱮᱫᱟ, ᱵᱚᱞᱮ ᱤᱧ ᱱᱚᱣᱟ ᱫᱟᱜ ᱨᱮᱧ ᱛᱟᱲᱟᱢ ᱯᱟᱨᱚᱢ ᱫᱟᱲᱮᱭᱟᱜᱼᱟ᱾ ᱦᱮᱸ, ᱛᱚ ᱧᱮᱞ ᱯᱮ ᱤᱧ ᱯᱟᱨᱚᱢ ᱫᱟᱲᱮᱭᱟᱜ ᱠᱟᱹᱱᱟᱹᱧ ᱥᱮ ᱵᱟᱝ, ᱤᱧ ᱚᱱᱟᱧ ᱠᱳᱥᱤᱥ ᱞᱮᱜᱟᱭᱮᱫᱟ᱾ ᱢᱮᱱᱠᱷᱟᱱ ᱡᱚᱠᱷᱚᱱ ᱦᱩᱰᱤᱧ ᱢᱟᱪᱷᱟ ᱧᱚᱜ ᱤᱧ ᱛᱟᱦᱮᱸ ᱞᱮᱱᱟ, ᱟᱹᱰᱤ ᱦᱩᱰᱤᱧ ᱢᱟᱪᱷᱟ, ᱛᱚ ᱯᱮ ᱵᱟᱲᱟᱭᱟ, ᱮᱠᱫᱚᱢ ᱱᱚᱛᱮ ᱠᱷᱚᱱ ᱫᱟᱹᱲ, ᱮᱠᱫᱚᱢ ᱫᱟᱹᱲᱟᱹᱧ ᱱᱚᱛᱮ ᱠᱷᱚᱱ, ᱮᱠᱫᱚᱢ ᱱᱚᱝᱠᱟᱧ ᱫᱟᱹᱲ ᱯᱟᱨᱚᱢᱚᱜᱼᱟ, ᱮᱠᱫᱚᱢ ᱠᱚᱢ ᱥᱮ ᱠᱚᱢ ᱮᱠᱫᱚᱢ ᱱᱚᱸᱰᱮ ᱠᱷᱚᱱ ᱞᱮᱵᱮᱜᱚᱜᱼᱟ, ᱮᱠᱫᱚᱢ ᱱᱟᱥᱮᱱᱟᱜ ᱫᱚᱧ ᱮᱠᱫᱚᱢ ᱚᱱᱛᱮᱧ ᱯᱟᱨᱚᱢ ᱫᱟᱲᱮᱭᱟᱜ ᱜᱮᱭᱟ᱾ ᱛᱚ ᱫᱮᱠᱷᱟ ᱡᱟᱠ ᱱᱤᱛᱚᱜ ᱪᱮᱫ ᱪᱤᱠᱟᱹᱜ ᱠᱟᱱᱟ᱾ ᱛᱚ ᱫᱮᱡᱚᱜ ᱥᱮ ᱵᱟᱹᱧ ᱫᱮᱡᱚᱜᱼᱟ ᱵᱟᱹᱧ ᱵᱟᱲᱟᱭᱟ᱾ ᱟᱨ ᱵᱟᱠᱷᱟᱱ ᱫᱚ ᱞᱟᱦᱟ ᱫᱚ ᱟᱹᱰᱤ ᱢᱟᱥᱛᱤ ᱢᱟᱡᱟ ᱟᱹᱭᱠᱟᱹᱜ ᱠᱟᱱ ᱛᱟᱦᱮᱱᱟ, ᱮᱠᱫᱚᱢ ᱱᱚᱸᱰᱮ ᱠᱷᱚᱱ ᱮᱠᱫᱚᱢ ᱦᱟᱱᱛᱮ ᱮᱠᱫᱚᱢ ᱤᱭᱟᱹ ᱢᱟᱱᱮ ᱰᱟᱹᱵᱽᱨᱟᱹᱜ ᱚᱠᱛᱚ ᱮᱠᱫᱚᱢ ᱟᱹᱰᱤ ᱢᱟᱥᱛᱤ᱾ ᱟᱪᱪᱷᱟ ᱴᱷᱤᱠ ᱜᱮᱭᱟ, ᱤᱧ ᱫᱚᱱ ᱞᱮᱜᱟᱭᱮᱫᱟ᱾ ᱟᱨ ᱛᱷᱚᱲᱟ ᱱᱚᱛᱮ ᱧᱚᱜ ᱢᱮ ᱠᱮᱢᱨᱟᱢᱮᱱ, ᱛᱷᱚᱲᱟ ᱱᱚᱛᱮ ᱧᱚᱜ ᱛᱟᱵᱚᱱ ᱢᱮ᱾ ᱟᱨ ᱧᱮᱞ ᱯᱮᱧ ᱫᱚᱱ ᱮᱫᱟ ᱱᱚᱸᱰᱮ ᱠᱷᱚᱡ ᱚᱠᱟ ᱞᱮᱠᱟ᱾ ᱟᱨ ᱢᱟᱱᱮ ᱪᱮᱫ ᱦᱩᱭᱩᱜ ᱠᱟᱱᱟ, ᱢᱟᱱᱮ ᱛᱷᱚᱲᱟ ᱵᱚᱛᱚᱨ ᱦᱚᱸ ᱵᱩᱡᱷᱟᱹᱜ ᱠᱟᱱᱟ ᱱᱚᱣᱟ ᱤᱱᱟᱹ ᱥᱩᱴ ᱵᱩᱴ ᱞᱟᱜᱟᱣ ᱠᱟᱛᱮ᱾ ᱦᱟᱭᱨᱮ, ᱳ ᱢᱟᱭ ᱜᱚᱰ, ᱞᱚᱦᱚᱫ ᱞᱮᱱ ᱛᱤᱧ ᱠᱷᱟᱡ ᱥᱟᱱᱟᱢ ᱰᱤᱝ ᱰᱟᱹᱵᱩᱨ ᱪᱟᱵᱟᱜᱼᱟ ᱮᱠᱫᱚᱢ᱾ ᱱᱚᱜᱼᱚ ᱱᱟ ᱜᱤᱧ ᱠᱳᱥᱤᱥ ᱫᱟ᱾ ᱫᱚᱱᱟᱹᱧ ᱥᱮ ᱵᱟᱹᱧ ᱫᱚᱱᱟ? ᱧᱮᱞᱟᱹᱧ ᱯᱮ, ᱫᱚᱱ ᱫᱟ, ᱤᱧ ᱵᱟᱹᱧ ᱵᱚᱛᱚᱨᱟ, ᱤᱧ ᱧᱮᱞᱟᱹᱧ ᱯᱮ, ᱫᱚᱱ ᱛᱮᱦᱚᱧ ᱫᱚᱱ ᱜᱮᱭᱟ᱾ ᱦᱮᱸ, ᱫᱚᱱ ᱜᱮ᱾ ᱫᱟᱹᱲ ᱯᱟᱨᱚᱢᱟᱹᱧ, ᱡᱟᱦᱟᱱᱟᱜ ᱜᱮ ᱦᱩᱭᱩᱜ, ᱵᱟᱹᱧ ᱵᱟᱛᱟᱣᱟ᱾ ᱤᱧ ᱥᱮᱫ ᱠᱮᱢᱮᱨᱟᱭ ᱢᱮ, ᱤᱧ ᱫᱟᱹᱲ ᱯᱟᱨᱚᱢᱚᱜ, ᱧᱮᱞᱟᱹᱧ ᱢᱮ᱾ ᱱᱚᱛᱮ ᱠᱷᱚᱱ ᱫᱟᱹᱲᱟ ᱦᱟᱱᱛᱮ, ᱮᱵᱚᱝ ᱠᱮᱢᱮᱨᱟᱭ ᱢᱮ, ᱦᱮᱸ? ᱴᱷᱤᱠ ᱜᱮᱭᱟ, ᱦᱮᱸ? ᱴᱷᱤᱠ᱾ ᱟᱨᱮ, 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 ᱟᱨᱮ᱾ ᱥᱟᱞᱟ ᱠᱮ ᱤᱱᱟᱹ ᱵᱚᱛᱚᱨ ᱵᱩᱡᱷᱟᱹᱜ ᱠᱟᱱᱟ ᱵᱟᱝ, ᱪᱮᱫ ᱤᱧ ᱢᱮᱱᱟ᱾ ᱟᱨᱮ, ᱠᱳᱭ ᱵᱟᱛ ᱵᱟᱝ ᱠᱟᱱᱟ, ᱨᱚᱦᱚᱲᱚᱜ ᱛᱤᱧ ᱜᱮᱭᱟ ᱦᱟᱸᱜ, ᱴᱷᱤᱠ ᱜᱮᱭᱟ? ᱮᱠᱫᱚᱢ ᱜᱚᱴᱟ ᱫᱤᱱ ᱵᱷᱳᱨ ᱛᱤᱧ ᱨᱚᱦᱚᱲ ᱦᱚᱪᱚᱭᱟ ᱤᱧ ᱱᱚᱣᱟ ᱠᱤᱪᱨᱤᱡ ᱡᱚᱛᱚ, ᱮᱠᱫᱚᱢ ᱞᱚᱦᱚᱫ ᱠᱷᱟᱡ ᱞᱚᱦᱚᱫᱚᱜᱼᱟ, ᱤᱧ ᱨᱚᱦᱚᱲ ᱦᱚᱪᱚᱭᱟ᱾ ᱱᱚᱛᱮ ᱤᱧ ᱥᱮᱫ ᱠᱮᱢᱮᱨᱟᱭ ᱢᱮ᱾ ᱢᱮᱱᱫᱟᱹᱧ, ᱱᱚᱣᱟ ᱠᱤᱪᱨᱤᱡ ᱞᱚᱦᱚᱫᱚᱜ ᱛᱤᱧᱟᱹ ᱥᱮ, ᱤᱧ ᱮᱠᱫᱚᱢ ᱪᱮᱫ ᱠᱚ ᱢᱮᱱᱟ, ᱨᱚᱦᱚᱲ ᱦᱚᱪᱚᱭᱟᱹᱧ ᱮᱠᱫᱚᱢ, ᱞᱚᱦᱚᱫᱚᱜᱼᱟ ᱟᱨ ᱨᱚᱦᱚᱲ ᱦᱚᱪᱚᱭᱟᱹᱧ᱾ ᱤᱧ ᱥᱴᱟᱨᱴ ᱞᱮᱜᱮ᱾ ᱟᱨᱮ, ᱤᱧ ᱴᱷᱮᱱ ᱤᱱᱟᱹᱜ ᱥᱚᱠᱛᱤ ᱢᱮᱱᱟᱜᱼᱟ, ᱡᱟᱦᱟᱸ ᱫᱚ ᱦᱩᱰᱤᱧ ᱠᱷᱚᱱᱟᱜ ᱤᱧ ᱫᱟᱹᱲ ᱯᱟᱨᱚᱢᱮᱫ ᱠᱟᱱ ᱛᱟᱦᱮᱱᱟ, ᱛᱚ ᱱᱚᱰᱮ ᱠᱷᱚᱱ ᱱᱚᱰᱮ ᱡᱟᱹᱥᱛᱤ ᱵᱟᱝ ᱨᱮᱦᱚᱸ, ᱦᱟᱱᱛᱮ ᱵᱟᱝ ᱨᱮᱦᱚᱸ, ᱮᱸᱰᱮ ᱦᱟᱹᱵᱤᱡ ᱫᱚᱧ ᱠᱚᱢ ᱥᱮ ᱠᱚᱢ ᱫᱟᱜ ᱪᱮᱛᱟᱱ ᱨᱮᱧ ᱫᱟᱹᱲ ᱫᱟᱲᱮᱭᱟᱜ ᱜᱮᱭᱟ᱾ ᱤᱱᱟᱹᱜ ᱥᱚᱠᱛᱤ ᱤᱧ ᱴᱷᱮᱱ ᱢᱮᱱᱟᱜᱼᱟ, ᱧᱮᱞ ᱯᱮ᱾ ᱟᱨᱮ, ᱦᱮᱴ, ᱥᱟᱞᱟ, ᱤᱧ ᱵᱚᱛᱚᱨ ᱞᱮᱱᱠᱷᱟᱱ ᱦᱩᱭᱩᱜᱼᱟ ᱛᱷᱚᱲᱮ? ᱧᱮᱞᱟᱹᱧ ᱢᱮ᱾ ᱥᱴᱟᱨᱴ ᱫᱟᱹᱧ, ᱧᱮᱞᱟᱹᱧ ᱢᱮ᱾ ᱥᱟᱞᱟ᱾ ᱵᱷᱟᱭ, ᱵᱟᱹᱧ ᱫᱟᱲᱮᱭᱟᱜᱼᱟ᱾ ᱧᱮᱞ ᱫᱟᱹᱧ ᱟᱨ ᱢᱤᱫ ᱫᱷᱟᱣ᱾ ᱧᱩᱨᱩᱭᱱᱟᱹᱧ, ᱧᱩᱨᱩᱭᱱᱟᱹᱧ, ᱦᱮ, ᱢᱮᱱᱮᱭᱟ, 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 ᱧᱩᱨᱩᱭᱱᱟᱹᱧ᱾ ᱴᱷᱤᱠ ᱜᱮᱭᱟ, ᱴᱷᱤᱠ ᱜᱮᱭᱟ, ᱵᱟᱹᱧ ᱴᱮᱜᱟ᱾ I am sorry. ᱵᱟᱹᱧ ᱴᱮᱜᱟ᱾ ᱟᱹᱰᱤ ᱟᱸᱴᱤᱧ ᱵᱚᱛᱚᱨᱚᱜ ᱠᱟᱱᱟ᱾ ᱟᱹᱰᱤ ᱫᱤᱱ ᱠᱷᱚᱱ ᱤᱧ ᱫᱟᱜ ᱨᱮ ᱵᱟᱹᱧ ᱫᱚᱱ ᱵᱟᱲᱟ ᱟᱠᱟᱫᱼᱟ, ᱡᱚᱵᱠᱤ ᱢᱟᱱᱮ ᱱᱚᱝᱠᱟᱱ ᱡᱟᱭᱜᱟ ᱨᱮ ᱤᱧ ᱵᱟᱹᱧ ᱰᱟᱹᱵᱽᱨᱟᱹᱣ ᱠᱟᱱᱟ ᱟᱹᱰᱤ ᱫᱤᱱ ᱠᱷᱚᱱ ᱜᱮ᱾ ᱦᱮᱸ, ᱞᱟᱜᱽᱵᱷᱟᱜᱽ ᱦᱩᱭᱱᱟ ᱯᱟᱥᱮᱡ ᱢᱤᱫ ᱵᱟᱨ ᱵᱚᱪᱷᱚᱨ, ᱡᱚᱵᱠᱤ ᱱᱚᱣᱟ ᱰᱚᱵᱷᱟᱜ ᱠᱚᱨᱮ ᱫᱚ ᱵᱟᱹᱧ ᱰᱟᱹᱵᱽᱨᱟᱹ ᱵᱟᱲᱟ ᱠᱟᱱᱟ᱾ ᱟᱫᱚ ᱚᱱᱟ ᱤᱭᱟᱹᱛᱮ ᱱᱚᱣᱟ ᱰᱚᱵᱷᱟᱜ ᱨᱮᱱᱟᱜ ᱫᱟᱜ ᱦᱚᱸᱧ ᱵᱚᱛᱚᱨᱟᱜ ᱠᱟᱱᱟ᱾ ᱟᱨ ᱨᱮᱭᱟᱲ ᱫᱤᱱ ᱠᱟᱱᱟ, ᱟᱨ ᱛᱤᱱᱟᱹᱜ ᱪᱚ ᱦᱟᱸᱜ ᱨᱮᱭᱟᱲ, ᱚᱱᱟ ᱠᱷᱟᱹᱛᱤᱨ ᱵᱟᱹᱧ ᱫᱚᱱ ᱛᱟᱵᱚᱱᱟ᱾ I am sorry, ᱤᱠᱟᱹ ᱠᱟᱹᱧ ᱛᱟᱵᱚᱱ ᱯᱮ᱾ ᱟᱨ ᱡᱟᱦᱟᱸ ᱛᱤᱱᱟᱹᱜ ᱜᱮ ᱵᱷᱤᱰᱤᱭᱳ ᱯᱮ ᱧᱮᱞᱮᱫ ᱠᱟᱱᱟ, ᱡᱚᱛᱚ ᱵᱚᱭᱦᱟ ᱠᱚ ᱤᱧᱟᱹᱜ ᱵᱷᱤᱰᱤᱭᱳ ᱛᱷᱚᱲᱟ ᱥᱟᱵᱥᱠᱨᱟᱭᱤᱵ ᱛᱟᱵᱚᱱ ᱯᱮ ᱟᱨ ᱛᱷᱚᱲᱟ ᱥᱟᱯᱳᱨᱴ ᱯᱮ᱾ ᱟᱨ ᱟᱯᱮ ᱠᱚ ᱞᱟᱹᱜᱤᱫ ᱥᱤᱝᱜᱤᱝ ᱯᱨᱮᱠᱴᱤᱥ ᱵᱷᱤᱰᱤᱭᱳᱧ ᱟᱹᱜᱩᱭ ᱛᱟᱵᱚᱱᱟ᱾ ᱟᱨ ᱛᱮᱦᱮᱧ ᱫᱚ ᱪᱮᱫ ᱦᱚᱸ ᱵᱟᱝ, ᱴᱷᱤᱠ ᱪᱮᱫ ᱪᱚᱧ ᱢᱚᱱᱮ ᱠᱮᱫ ᱟᱯᱮ ᱠᱚ ᱴᱷᱮᱡ ᱛᱷᱚᱲᱟ ᱱᱚᱣᱟ ᱫᱚᱱ ᱨᱮᱱᱟᱜ ᱮᱠᱴᱤᱝ, ᱟᱫᱚ ᱠᱳᱭ ᱵᱟᱛ ᱵᱟᱝ ᱠᱟᱱᱟ, ᱵᱟᱹᱧ ᱫᱚᱱ ᱫᱟᱲᱮᱭᱟᱫᱟ᱾ ᱟᱨ ᱵᱟᱠᱷᱟᱡ ᱯᱟᱥᱮᱡ ᱫᱚᱧ ᱫᱚᱱ ᱫᱚᱧ ᱫᱚᱱ ᱠᱮ ᱜᱮᱭᱟ᱾ ᱟᱫᱚ ᱴᱷᱤᱠ ᱜᱮᱭᱟ, ᱨᱮᱭᱟᱲ ᱫᱤᱱ ᱠᱟᱱᱟ, ᱚᱱᱟ ᱤᱭᱟᱹᱛᱮ ᱵᱟᱹᱧ ᱫᱚᱱᱮᱫ ᱛᱟᱵᱚᱱᱟ᱾ ᱛᱚ ᱫᱟᱭᱟ ᱠᱟᱛᱮ ᱤᱠᱟᱹ ᱠᱟᱹᱧ ᱯᱮ᱾ ᱟᱨ ᱤᱠᱟᱹ ᱨᱮᱱᱟᱜ ᱢᱚᱠᱥᱚᱫ ᱫᱚ ᱱᱚᱣᱟ ᱠᱟᱱᱟ, ᱵᱚᱞᱮ ᱤᱧ ᱵᱟᱹᱧ ᱫᱚᱱ ᱞᱮᱫᱟ ᱟᱨ ᱟᱯᱮᱧ ᱢᱮᱛᱟᱫ ᱯᱮᱭᱟ ᱵᱚᱞᱮ ᱧᱮᱞᱤᱧ ᱯᱮ ᱚᱠᱟ ᱞᱮᱠᱟᱧ ᱫᱚᱱ ᱫᱟᱲᱮᱭᱟᱜ ᱠᱟᱱᱟ, ᱤᱧ ᱴᱷᱮᱡ ᱥᱚᱠᱛᱤ ᱢᱮᱱᱟᱜᱼᱟ, ᱡᱟᱫᱩ ᱢᱮᱱᱟᱜᱼᱟ᱾ ᱛᱚ ᱚᱱᱠᱟᱱ ᱠᱷᱟᱥ ᱵᱟᱛ ᱪᱮᱫ ᱦᱚᱸ ᱵᱟᱹᱱᱩᱜᱼᱟ ᱤᱧ ᱴᱷᱮᱡ ᱫᱚ, ᱪᱮᱫ ᱡᱟᱫᱩ ᱥᱚᱠᱛᱤ ᱦᱚᱸ ᱵᱟᱹᱱᱩᱜᱼᱟ, ᱪᱮᱫ ᱦᱚᱸ ᱵᱟᱝ᱾ ᱱᱚᱣᱟ ᱫᱚ ᱤᱧ ᱮᱠᱴᱤᱝ ᱞᱮᱜᱟᱭᱮᱫ ᱛᱟᱦᱮᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱫᱟ ᱤᱧᱟᱹᱜ ᱮᱠᱴᱤᱝ, ᱫᱟᱭᱟ ᱠᱟᱛᱮ ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱵᱟᱥ ᱱᱤᱭᱟᱹ ᱠᱚ ᱠᱟᱛᱷᱟ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱮᱫᱟ᱾ ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱡᱚᱦᱟᱨ᱾